ᱟᱨ ᱱᱚᱰᱮ ᱛᱟᱵᱚᱱ ᱵᱟᱹᱦᱩᱭ ᱢᱮᱥᱟ ᱟᱠᱟᱱᱟ᱾ ᱢᱟᱥᱮ ᱚᱰᱚᱠᱚᱜ ᱢᱮ᱾ ᱦᱮᱸ, ᱟᱹᱰᱤ ᱡᱷᱟᱠᱟᱥ᱾ ᱦᱮᱸ, ᱱᱮᱛᱟᱨ ᱳᱰᱤᱥᱟ ᱥᱴᱮᱴ ᱢᱤᱭᱩᱡᱤᱭᱟᱢ᱾ ᱪᱚᱞᱚ, ᱪᱚᱞᱚ᱾ ᱯᱩᱭᱞᱩ ᱨᱮ ᱥᱟᱱᱟᱢ ᱠᱚ ᱡᱚᱦᱟᱨ, ᱤᱧ ᱜᱮ ᱢᱩᱱᱟᱹ ᱢᱟᱹᱨᱰᱤ, ᱡᱚᱛᱚ ᱠᱚ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱛᱚᱵᱮ ᱛᱮᱦᱮᱧ ᱫᱚ ᱱᱟᱦᱟᱜ ᱥᱴᱮᱴ ᱢᱤᱭᱩᱡᱤᱭᱟᱢ ᱵᱚᱱ ᱪᱟᱞᱟᱜ ᱠᱟᱱᱟ᱾ ᱟᱨ ᱱᱚᱜᱼᱚ ᱱᱚᱝᱠᱟ ᱫᱟᱜ ᱮ ᱧᱩᱨᱮᱫ ᱫᱚ, ᱪᱮᱫ ᱤᱧ ᱢᱮᱱᱟ, ᱯᱩᱨᱟᱹ ᱥᱚᱠᱛᱚ ᱫᱟᱜ ᱮ ᱧᱩᱨᱮᱫ ᱛᱟᱵᱚᱱ᱾ ᱟᱨ ᱱᱚᱣᱟ ᱫᱚ ᱱᱟᱦᱟᱜ ᱵᱷᱩᱵᱽᱱᱮᱥᱚᱨ ᱨᱮ ᱢᱮᱱᱟᱜᱼᱟ, ᱡᱚᱛᱚ ᱦᱚᱲ ᱜᱮ ᱱᱟᱦᱟᱜ ᱵᱚᱱ ᱵᱟᱲᱟᱭ ᱟᱠᱟᱫᱼᱟ ᱯᱟᱞᱮ ᱫᱚ᱾ ᱫᱮᱞᱟ ᱵᱚᱱ ᱵᱚᱞᱚ ᱞᱮᱱ ᱜᱮ ᱟᱨ ᱥᱴᱮᱴ ᱢᱤᱭᱩᱡᱤᱭᱟᱢ ᱨᱮ ᱪᱮᱫ ᱪᱮᱫ ᱢᱮᱱᱟᱜᱼᱟ ᱧᱮᱞ ᱞᱮᱜᱮ ᱵᱚᱱ᱾ ᱟᱨ ᱴᱩᱠᱩᱡ ᱦᱟᱴᱟᱜ᱾ ᱜᱚᱧᱡᱟᱢ, ᱜᱚᱧᱡᱟᱢ᱾ ᱩᱠᱩᱨᱤᱡ ᱵᱟ ᱡᱩᱜᱤ ᱵᱟᱱᱟᱢ ᱫᱚ? ᱚ, ᱚᱱᱟ ᱫᱚ ᱡᱩᱜᱤ ᱵᱟᱱᱟᱢ ᱠᱟᱱᱟ᱾ ᱡᱳᱫᱟ ᱵᱟᱱᱟᱢ, ᱦᱳᱭ, ᱡᱳᱫᱟ᱾ ᱡᱩᱜᱤ ᱵᱟᱱᱟᱢ ᱫᱚ ᱧᱤᱫᱟᱹ ᱠᱚ ᱫᱟᱬᱟᱱᱟ᱾ ᱚᱠᱟ? ᱚᱱᱟ ᱩᱠᱩᱨᱤᱡ? ᱱᱚᱣᱟ ᱫᱚ ᱡᱩᱜᱤ ᱵᱟᱱᱟᱢ᱾ ᱱᱚᱜᱼᱚ ᱱᱚᱣᱟ ᱡᱩᱜᱤ ᱵᱟᱱᱟᱢ, ᱱᱚᱣᱟ ᱠᱚ ᱦᱟᱱᱟ ᱡᱩᱜᱤ ᱵᱟᱱᱟᱢ᱾ ᱦᱟᱱᱟ ᱢᱤᱫᱴᱤᱡ ᱡᱩᱜᱤ ᱵᱟᱱᱟᱢ᱾ ᱟᱵᱚ ᱫᱚ ᱱᱚᱣᱟ, ᱢᱚᱭᱩᱨᱵᱷᱚᱸᱡᱽ ᱨᱮ ᱡᱟᱦᱟᱸ᱾ ᱱᱚᱣᱟ ᱫᱚ ᱤᱭᱟᱹ ᱠᱟᱱᱟ, ᱵᱟᱱᱟᱢ᱾ ᱚᱠᱟ ᱨᱮᱠᱚ ᱚᱱᱟ ᱠᱚ ᱤᱭᱟᱹ ᱵᱮᱵᱚᱦᱟᱨᱟ᱾ ᱯᱷᱟᱭᱤᱱᱰ ᱟᱣᱩᱴ ᱟᱠᱟᱫᱼᱟ ᱠᱚ᱾ ᱱᱚᱣᱟ ᱫᱚ ᱦᱩᱭᱩᱜ ᱠᱟᱱᱟ ᱵᱟᱱᱟᱢ᱾ ᱱᱚᱰᱮ ᱫᱚ ᱵᱟᱱᱟᱢ ᱨᱮᱱᱟᱝ ᱡᱟᱦᱟᱸ ᱛᱤᱱᱟᱹᱜ ᱜᱮ ᱵᱟᱱᱟᱢ ᱢᱮᱱᱟᱜᱼᱟ, ᱵᱟᱱᱟᱢ ᱟᱭᱴᱮᱢ ᱱᱚᱰᱮ᱾ ᱡᱩᱜᱤ ᱵᱟᱱᱟᱢ ᱦᱩᱭᱮᱱ, ᱵᱟᱱᱟᱢ ᱦᱩᱭᱮᱱ᱾ ᱱᱚᱰᱮ ᱫᱚ ᱥᱟᱠᱣᱟ ᱢᱮᱱᱟᱜᱼᱟ, ᱚᱠᱟ ᱠᱚᱫᱚ ᱚᱠᱟ ᱥᱟᱠᱣᱟ ᱠᱟᱱᱟ ᱚᱞ ᱟᱠᱟᱱᱟ ᱱᱚᱰᱮ᱾ ᱢᱩᱥᱚᱞ, ᱢᱟᱨᱩᱛᱤ, ᱥᱤᱝᱦᱚ, ᱛᱟᱛᱩᱲᱤ᱾ ᱱᱚᱣᱟ ᱫᱚ ᱴᱚᱴᱠᱚ, ᱥᱟᱱᱛᱟᱲ ᱛᱮᱫᱚ ᱴᱚᱴᱠᱚ᱾ ᱟᱨ ᱚᱱᱟ ᱢᱟ ᱤᱭᱟᱹ ᱠᱟᱱᱟ, ᱱᱚᱝᱠᱟ ᱫᱚᱠᱚ ᱪᱮᱫ ᱠᱚ ᱢᱮᱱᱟ ᱠᱚ, ᱚᱱᱟ ᱪᱷᱟᱭᱚᱢᱟᱜ᱾ ᱥᱤᱲᱤᱭᱩᱢ᱾ ᱥᱤᱲᱤᱭᱩᱢ᱾ ᱟᱨ ᱱᱚᱣᱟ ᱴᱷᱟᱭᱚᱢ᱾ ᱱᱚᱣᱟ ᱚᱠᱟ ᱞᱮᱠᱟᱱᱟᱜ ᱠᱟᱱᱟ? ᱚᱱᱟ ᱫᱚ ᱪᱮᱫ ᱠᱟᱱ ᱪᱚᱝ ᱵᱟᱹᱧ ᱵᱟᱲᱟᱭᱟ᱾ ᱚᱱᱟ ᱨᱩᱨᱩᱣᱟᱜ ᱜᱮ᱾ ᱨᱟᱢ ᱠᱟᱴᱷᱤ ᱚᱱᱟ ᱫᱚ᱾ ᱚ, ᱨᱟᱢ ᱠᱟᱴᱷᱤ᱾ ᱱᱚᱰᱮ ᱚᱞ ᱟᱠᱟᱱᱟ᱾ ᱨᱟᱢ ᱠᱟᱴᱷᱤ᱾ ᱟᱪᱪᱷᱟ᱾ ᱩᱱᱠᱩ ᱠᱚ ᱟᱞᱟᱜᱽ ᱟᱞᱟᱜᱽ ᱥᱴᱮᱴ ᱨᱮᱱᱟᱜ ᱟᱞᱟᱜᱽ ᱟᱞᱟᱜᱽ ᱰᱤᱡᱟᱭᱤᱱ᱾ ᱚᱱᱟ ᱫᱚ ᱦᱩᱭᱩᱜ ᱠᱟᱱᱟ ᱫᱟᱸᱛ ᱠᱟᱴᱷᱤ᱾ ᱟᱨ ᱱᱚᱰᱮ ᱦᱩᱭᱱᱟ ᱰᱷᱚᱞ, ᱦᱩᱭᱱᱟ ᱰᱷᱚᱞ᱾ ᱱᱚᱣᱟ ᱫᱚ ᱰᱟᱠᱟᱲᱟᱜ ᱠᱟᱱᱟ᱾ ᱥᱩᱠᱨᱤ ᱡᱚᱢ᱾ ᱟᱨ ᱰᱟᱠᱟᱲᱟᱜ᱾ ᱴᱚᱴᱠᱚ, ᱴᱚᱴᱠᱚ ᱜᱮ᱾ ᱦᱟᱹᱛᱤ ᱴᱚᱴᱠᱚ? ᱵᱟᱝ ᱠᱟᱱᱟ᱾ ᱴᱚᱴᱠᱚ ᱫᱚ ᱵᱟᱝ ᱠᱟᱱᱟ᱾ 3 ᱱᱚᱢᱵᱚᱨ ᱪᱮᱫ ᱚᱞ ᱟᱠᱟᱱᱟ? 3 ᱱᱚᱢᱵᱚᱨ ᱪᱮᱫ ᱚᱞ ᱟᱠᱟᱱᱟ? ᱰᱩᱰᱨᱟ᱾ ᱰᱩᱰᱨᱟ, ᱢᱤᱭᱩᱡᱤᱠᱟᱞ᱾ ᱚᱱᱟ ᱨᱩᱨᱩᱣᱟᱜ ᱜᱮ ᱚᱱᱟ ᱦᱚᱸ᱾ ᱱᱚᱰᱮ ᱥᱮᱴᱮᱨ ᱮᱱᱟ ᱱᱚᱣᱟ ᱫᱚ ᱡᱟᱹᱥᱛᱤ ᱤᱭᱟᱹ ᱨᱮᱠᱚ ᱨᱩᱭᱟ, ᱩᱱᱠᱩ ᱥᱚᱢᱵᱚᱞᱯᱩᱨ᱾ ᱮᱠ ᱱᱚᱢᱵᱚᱨ ᱫᱚ ᱦᱩᱭᱩᱜ ᱠᱟᱱᱟ ᱴᱟᱢᱟᱠ, ᱠᱳᱨᱟᱯᱩᱴ ᱵᱟᱞᱟ᱾ ᱴᱟᱢᱟᱠ, ᱚᱱᱟ ᱠᱚᱫᱚ ᱱᱚᱰᱮ ᱫᱚ ᱱᱟᱜ ᱠᱤᱪᱷᱩ ᱦᱩᱰᱤᱧ ᱫᱷᱟᱨᱟ ᱠᱚ ᱵᱮᱱᱟᱣ ᱠᱟᱜᱼᱟ, ᱩᱱᱟᱹᱜ ᱥᱮᱬᱟ ᱫᱚ ᱵᱟᱠᱚ ᱫᱮᱠᱷᱟᱣ ᱠᱟᱜᱼᱟ᱾ ᱡᱟᱦᱟᱸ ᱴᱟᱢᱟᱠ ᱢᱮᱱᱟᱜᱼᱟ, ᱥᱚᱢᱵᱚᱞᱯᱩᱨ ᱠᱚᱨᱮᱱᱟᱜ ᱜᱚᱴᱟ ᱨᱮᱱᱟᱜ ᱢᱮᱱᱟᱜᱼᱟ᱾ ᱴᱟᱢᱟᱠᱟ, ᱱᱚᱜᱼᱚ ᱱᱚᱣᱟ ᱟᱵᱚᱣᱟᱜ ᱴᱟᱢᱟᱠ᱾ ᱱᱚᱣᱟ ᱫᱚ ᱫᱷᱟᱢᱟᱠᱟ᱾ ᱰᱚᱜᱟᱨᱟ, ᱱᱚᱜᱼᱚ ᱱᱚᱣᱟ᱾ ᱰᱚᱜᱟᱨᱟ᱾ ᱟᱞᱟᱜᱽ ᱟᱞᱟᱜᱽ᱾ ᱱᱚᱰᱮ ᱫᱚ ᱢᱮᱱᱟᱜ ᱠᱚᱣᱟ ᱟᱹᱫᱤᱢ ᱡᱟᱹᱛᱤ, ᱥᱟᱱᱛᱟᱲ ᱡᱟᱹᱛᱤ, ᱥᱚᱨᱮᱥ ᱡᱟᱹᱛᱤ, ᱟᱵᱚᱣᱟᱜ ᱡᱟᱱᱟᱢ ᱟᱭᱳ, ᱜᱤᱫᱽᱨᱟᱹ, ᱦᱟᱱᱮ ᱫᱚ ᱦᱚᱯᱚᱱ᱾ ᱟᱨ ᱦᱟᱱᱟ ᱫᱚ ᱡᱟᱸᱡᱤᱫ ᱠᱟᱱᱟ᱾ ᱦᱟᱱᱮ ᱦᱟᱸᱰᱮ ᱠᱚ ᱫᱚᱦᱚ ᱟᱠᱟᱫᱼᱟ ᱴᱚᱨᱚᱰᱟᱝ, ᱡᱟᱸᱡᱤᱫ᱾ ᱟᱨ ᱱᱚᱰᱮ ᱫᱚ ᱥᱚᱣᱨᱟ ᱡᱟᱹᱛᱤ, ᱡᱟᱹᱛᱤ ᱱᱟᱦᱟᱜ ᱠᱚ ᱚᱞ ᱟᱠᱟᱫᱼᱟ᱾ ᱦᱟᱸᱰᱮ ᱫᱚ ᱥᱟᱱᱛᱟᱲ ᱡᱟᱹᱛᱤ, ᱥᱚᱨᱮᱥ ᱡᱟᱹᱛᱤ, ᱥᱚᱣᱨᱟ ᱡᱟᱹᱛᱤ᱾ ᱟᱨ ᱱᱚᱰᱮ ᱫᱚᱠᱚ ᱦᱩᱭᱩᱜ ᱠᱟᱱᱟ ᱦᱚ, ᱡᱟᱦᱟᱱᱟᱜ ᱵᱚᱱ ᱢᱮᱛᱟ ᱠᱚ ᱠᱟᱱᱟ ᱞᱟᱲᱠᱟ, ᱞᱟᱲᱠᱟ ᱡᱟᱹᱛᱤ᱾ ᱚᱱᱟ ᱫᱚ ᱪᱮᱫ ᱵᱟᱡᱟ ᱫᱚ ᱵᱟᱝᱟ, ᱪᱮᱫ ᱚᱱᱟ ᱫᱟᱜ ᱯᱟᱞᱮ ᱠᱚ ᱫᱚᱦᱚᱣᱟᱜ ᱠᱟᱱᱟ ᱚᱱᱟ ᱫᱚ᱾ ᱛᱩᱢᱵᱟᱹ ᱫᱟᱜ᱾ ᱵᱟᱝ, ᱴᱷᱤᱠ ᱜᱮᱭᱟ, ᱴᱷᱤᱠ ᱜᱮᱭᱟ᱾ ᱟᱨ ᱱᱟᱛᱮ ᱠᱷᱟᱱ ᱦᱩᱭᱱᱟ ᱵᱟᱵᱽᱲᱮ, ᱱᱚᱛᱮ ᱫᱚ ᱦᱩᱭᱱᱟ ᱵᱟᱵᱽᱲᱮ ᱡᱟᱹᱛᱤ᱾ ᱡᱟᱦᱟᱸ ᱛᱤᱱᱟᱹᱜ ᱜᱮ ᱵᱟᱵᱽᱲᱮ ᱭᱟᱜ ᱮᱱᱮᱡ ᱥᱮᱨᱮᱧᱟᱜ ᱢᱮᱱᱟᱜ, ᱱᱚᱜᱼᱚ ᱱᱟ ᱛᱟᱠᱚ ᱵᱟᱵᱽᱲᱮ ᱡᱟᱹᱛᱤ᱾ ᱠᱤᱨᱛᱚᱱ ᱵᱟᱞᱟ᱾ ᱠᱤᱨᱛᱚᱱ ᱵᱟᱞᱟ᱾ ᱱᱚᱰᱮ ᱵᱚᱱ ᱧᱮᱞ ᱠᱮᱜᱼᱟ, ᱱᱩᱠᱩ ᱦᱚ ᱠᱟᱱᱟ ᱠᱚ᱾ ᱦᱳᱭ, ᱱᱩᱠᱩ ᱫᱚᱠᱚ ᱦᱩᱭᱱᱟ ᱵᱷᱩᱭᱟᱹ᱾ ᱵᱷᱩᱭᱟᱹ᱾ ᱜᱤᱫᱽᱨᱟᱹᱭ ᱨᱟᱜᱮᱜᱼᱟ ᱟᱨ ᱟᱡ ᱟᱭᱳ ᱫᱚ ᱜᱩᱜᱩᱢ ᱠᱟᱱᱟ ᱪᱟᱣᱲᱮ᱾ ᱟᱨ ᱩᱱᱤ ᱟᱡ ᱵᱟᱵᱟ ᱫᱚ ᱪᱮᱫ ᱪᱤᱠᱟᱹᱭᱮᱜᱼᱟ? ᱩᱱᱤ ᱫᱚ ᱪᱮᱫ ᱪᱚᱭ? ᱱᱚᱰᱮ ᱵᱚᱱ ᱧᱮᱞ ᱠᱮᱜᱼᱟ ᱱᱚᱜᱼᱚ ᱱᱚᱝᱠᱟ᱾ ᱟᱨ ᱦᱟᱯᱮ᱾ ᱱᱩᱠᱩ ᱢᱟᱵᱚᱱ ᱧᱮᱞ ᱠᱮᱫ ᱠᱚᱣᱟ ᱦᱚ, ᱠᱚᱱᱫᱷᱚ ᱡᱟᱹᱛᱤ ᱠᱟᱱᱟ ᱠᱚ ᱱᱩᱠᱩ ᱫᱚ᱾ ᱠᱚᱱᱫᱷᱚ, ᱰᱚᱝᱜᱽᱨᱤᱭᱟᱹ ᱠᱚᱱᱫᱷᱚ᱾ ᱱᱚᱛᱮ ᱫᱚ ᱤᱭᱟᱹ ᱢᱮᱱᱟᱜᱼᱟ, ᱪᱮᱫ ᱠᱚ ᱢᱮᱱᱟ? ᱰᱩᱝᱜᱩᱨᱤᱭᱟᱹ ᱠᱚᱱᱫᱷᱚ᱾ ᱚᱠᱟ ᱨᱮ ᱠᱟᱱᱟ ᱠᱚ ᱱᱩᱠᱩ ᱫᱚ? ᱠᱚᱱᱫᱷᱚᱢᱟᱲᱟ? ᱤᱭᱟᱹ ᱨᱮ ᱡᱟᱫᱟ ᱠᱟᱛᱮ ᱨᱟᱭᱜᱚᱲ ᱡᱤᱞᱟ ᱨᱮᱠᱚ, ᱱᱤᱭᱚᱢᱜᱤᱨᱤ ᱯᱚᱨᱵᱚᱛ ᱨᱮᱠᱚ ᱵᱚᱥᱚᱵᱟᱥᱟ᱾ ᱠᱚᱱᱫᱷᱟ᱾ ᱱᱩᱠᱩ ᱫᱚᱠᱚ ᱦᱩᱭᱩᱜ ᱠᱟᱱᱟ ᱜᱚᱫᱵᱟ᱾ ᱠᱳᱨᱟᱯᱩᱴ ᱚᱧᱪᱚᱞ ᱨᱮ ᱡᱟᱹᱥᱛᱤ ᱠᱚ ᱛᱟᱦᱮᱱᱟ᱾ ᱟᱹᱫᱤᱵᱟᱹᱥᱤ ᱠᱚᱜᱮ ᱱᱩᱠᱩ ᱦᱚᱸ᱾ ᱵᱟᱝ, ᱫᱷᱤᱨᱤ ᱴᱟᱰᱮᱭᱮᱜᱼᱟᱭ᱾ ᱫᱷᱤᱨᱤ ᱴᱟᱰᱮᱭᱮᱜᱼᱟᱭ᱾ ᱩᱜᱽᱞᱤ ᱥᱟᱨ᱾ ᱩᱜᱽᱞᱤ ᱥᱟᱨ ᱛᱮ᱾ ᱟᱨ ᱚᱱᱛᱮ ᱨᱮᱫᱚ ᱜᱤᱫᱽᱨᱟᱹᱭ ᱨᱟᱜᱮᱜᱼᱟ᱾ ᱩᱱᱤ ᱛᱟᱨᱟ ᱪᱮᱨᱮᱡ ᱟᱠᱟᱱᱟᱭ ᱟᱡ ᱟᱭᱳ᱾ ᱱᱟᱛᱮ ᱨᱮᱫᱚ ᱛᱟᱲᱟᱢ ᱜᱤᱫᱽᱨᱟᱹ ᱢᱮᱱᱟᱭᱟ, ᱴᱟᱴᱠᱟ ᱫᱚ ᱧᱤᱫᱟᱹ ᱫᱚ ᱛᱟᱲᱟᱢᱤᱡ ᱜᱤᱫᱽᱨᱟᱹ ᱞᱮᱠᱟᱢ ᱧᱮᱞᱮᱭᱟ᱾ ᱵᱚᱱᱰᱟ ᱡᱟᱹᱛᱤ ᱱᱩᱠᱩ ᱫᱚ᱾ ᱵᱟᱨ ᱦᱚᱲ ᱛᱮ ᱵᱤᱧ ᱠᱤᱱ ᱥᱟᱵ ᱟᱠᱟᱫᱮᱭᱟ᱾ ᱥᱟᱵ ᱦᱚᱪᱚ ᱟᱠᱟᱱᱟ ᱩᱱᱠᱩ ᱵᱚᱱᱰᱟ ᱡᱟᱹᱛᱤ ᱫᱚ᱾ ᱴᱳᱴᱟᱞ ᱦᱚᱯᱚᱱ ᱟᱠᱟᱱᱟ᱾ ᱢᱟᱞᱠᱟᱱᱜᱤᱨᱤ ᱨᱮ ᱱᱩᱠᱩ ᱠᱚ ᱧᱮᱞᱚᱜᱼᱟ᱾ ᱢᱟᱞᱠᱟᱱᱜᱤᱨᱤ᱾ ᱱᱩᱠᱤᱱ ᱫᱚ ᱠᱷᱟᱲᱭᱟ᱾ ᱜᱚᱴᱟ ᱠᱚ ᱛᱟᱦᱮᱱᱟ ᱱᱩᱠᱩ ᱫᱚ᱾ ᱟᱹᱰᱤ ᱠᱚᱲᱟ ᱪᱮᱫ ᱪᱚᱠᱤᱱ ᱥᱟᱢᱟᱜᱮᱜᱼᱟ᱾ ᱯᱤᱛᱟᱹᱲᱩ᱾ ᱯᱤᱛᱟᱹᱲᱩ? ᱦᱳᱭ, ᱯᱤᱛᱟᱹᱲᱩ ᱜᱮ ᱱᱟᱜ ᱠᱚ ᱵᱮᱱᱟᱣ ᱟᱠᱟᱫ ᱯᱟᱞᱮ ᱫᱚ᱾ ᱱᱩᱠᱩ ᱫᱚ ᱩᱱᱠᱩ ᱥᱟᱯᱚ ᱠᱷᱮᱲᱟᱲᱤ ᱠᱟᱱᱟ ᱠᱚ, ᱟᱫᱚ ᱵᱟᱠᱚ ᱚᱞ ᱟᱠᱟᱫᱼᱟ ᱧᱩᱛᱩᱢ ᱠᱚᱫᱚ ᱪᱮᱫ ᱦᱚᱸ᱾ ᱱᱚᱰᱮ ᱵᱤᱧ ᱢᱮᱱᱟᱭᱟ, ᱵᱤᱧ ᱮᱱᱮᱡ ᱠᱚ ᱱᱟᱜ ᱡᱟᱦᱟᱸ ᱵᱚᱱ ᱢᱮᱛᱟ ᱠᱚ ᱠᱟᱱᱟ᱾ ᱰᱟᱢᱵᱨᱩ᱾ ᱰᱟᱢᱵᱨᱩ ᱛᱮ ᱵᱤᱧ ᱠᱚ ᱮᱱᱮᱡ ᱠᱚᱣᱟ ᱪᱤᱞᱤ? ᱰᱟᱢᱵᱨᱩ ᱛᱮ᱾ ᱥᱟᱱᱛᱟᱲ ᱡᱟᱹᱛᱤᱭᱟᱜ ᱛᱩᱢᱫᱟᱜ ᱦᱚᱸ ᱛᱟᱵᱚᱱ ᱢᱮᱱᱟᱜ ᱜᱮᱭᱟ᱾ ᱟᱨ ᱱᱩᱠᱩ ᱫᱚ ᱪᱤᱞᱤ ᱢᱚᱦᱟᱨᱟᱡᱽ ᱠᱚᱪᱚᱝ᱾ ᱱᱚᱰᱮ ᱫᱚ ᱦᱩᱭᱩᱜ ᱠᱟᱱᱟ ᱚᱞᱚᱝᱠᱟᱨ ᱜᱮᱞᱟᱨᱤ, ᱢᱮᱱᱫᱚ ᱡᱟᱦᱟᱸ ᱛᱤᱱᱟᱹᱜ ᱦᱚᱨᱚᱜ ᱥᱟᱢᱟᱱ ᱠᱚ ᱢᱮᱱᱟᱜ ᱟᱠᱟᱫ, ᱚᱱᱟ ᱠᱚᱠᱚ ᱫᱮᱠᱷᱟᱣ ᱟᱠᱟᱫᱼᱟ᱾ ᱟᱨ ᱥᱤ ᱱᱟᱹᱠᱤᱡᱚᱜ ᱠᱟᱱᱟ ᱠᱤᱱ ᱱᱩᱠᱤᱱ ᱫᱚ, ᱦᱟᱛᱚᱢ ᱛᱟᱹᱠᱤᱱ᱾ ᱰᱤᱞᱟᱹᱣ ᱮᱱᱮᱡ ᱠᱤᱱ ᱪᱟᱞᱟᱜ ᱞᱟᱹᱜᱤᱫ, ᱥᱚᱢᱵᱚᱞᱯᱩᱨ ᱨᱤᱱ ᱠᱟᱱᱟ ᱠᱤᱱ ᱱᱩᱠᱤᱱ ᱫᱚ᱾ ᱟᱨ ᱱᱩᱠᱤᱱ ᱢᱟᱵᱚᱱ ᱴᱷᱤᱠᱟᱹᱭᱮᱫ ᱠᱤᱱᱟ ᱵᱟᱵᱽᱲᱮ ᱡᱟᱹᱛᱤ, ᱡᱩᱜᱤ ᱱᱟᱹᱠᱤᱡ᱾ ᱱᱚᱜᱼᱚᱭ ᱱᱚᱝᱠᱟᱱᱟᱜ ᱠᱚ, ᱚᱱᱠᱟᱱᱟᱜ᱾ ᱟᱨ ᱵᱟᱯᱞᱟ ᱵᱤᱦᱟᱹ ᱡᱚᱦᱚᱜ ᱡᱟᱦᱟᱸ ᱤᱭᱩᱡᱚᱜ ᱠᱟᱱᱟ, ᱱᱚᱣᱟ ᱠᱚᱫᱚ ᱡᱟᱦᱟᱱᱟᱜ ᱵᱮᱵᱚᱦᱟᱨ, ᱵᱟᱯᱞᱟ ᱵᱤᱦᱟᱹ ᱡᱚᱦᱚᱜ ᱡᱟᱦᱟᱸ ᱵᱮᱵᱚᱦᱟᱨᱚᱜ ᱠᱟᱱᱟ, ᱟᱵᱚ ᱫᱚ ᱡᱟᱹᱥᱛᱤ ᱫᱚ ᱱᱚᱜᱼᱚ ᱱᱚᱝᱠᱟᱱᱟᱜ ᱵᱚᱱ ᱵᱮᱵᱚᱦᱟᱨᱮᱜᱼᱟ᱾ ᱵᱟᱨ ᱯᱟᱥᱴᱟ᱾ ᱦᱳᱭ, ᱵᱟᱨ ᱯᱟᱥᱴᱟ᱾ ᱵᱟᱹᱨᱩ ᱠᱟᱨᱦᱟ᱾ ᱟᱪᱪᱷᱟ, ᱱᱚᱣᱟ ᱵᱟᱹᱨᱩ ᱠᱟᱨᱦᱟ ᱠᱟᱱᱟ ᱵᱟᱠᱚ? ᱱᱚᱜᱼᱚ ᱱᱚᱣᱟ ᱠᱟᱨᱦᱟ ᱞᱮᱠᱟ ᱫᱚ ᱧᱮᱞᱚᱜ ᱠᱟᱱᱟ, ᱵᱟᱹᱨᱩ ᱠᱟᱨᱦᱟ ᱫᱚ ᱱᱚᱜᱼᱚ ᱱᱚᱣᱟ ᱵᱟᱹᱨᱩ ᱠᱟᱨᱦᱟ ᱞᱮᱠᱟ᱾ ᱠᱟᱹᱠᱨᱤ, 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 ᱠᱟᱹᱠᱨᱤ᱾ ᱵᱮᱥ ᱫᱷᱟᱨᱟ ᱚᱸᱰᱮ ᱥᱩᱴᱤᱝ᱾ ᱟᱨ ᱦᱩᱭᱩᱜ ᱠᱟᱱᱟ ᱠᱚᱭᱟ, ᱠᱚᱭᱟ᱾ ᱠᱳᱨᱟᱯᱩᱴ ᱡᱤᱞᱟ ᱨᱮᱱᱟᱜ ᱠᱚᱭᱟ᱾ ᱟᱪᱪᱷᱟ, ᱚᱸᱰᱮ ᱤᱭᱟᱹ ᱧᱮᱞ ᱢᱮ᱾ ᱠᱚᱭᱟ᱾ ᱥᱟᱹᱨᱤ ᱥᱟᱹᱨᱤ ᱦᱚᱲ ᱞᱮᱠᱟ ᱠᱚ ᱵᱮᱱᱟᱣ ᱟᱠᱟᱫ ᱠᱚᱣᱟ ᱱᱚᱰᱮ ᱫᱚ᱾ ᱢᱟᱲᱟᱝ ᱡᱟᱦᱟᱸ ᱨᱮᱵᱚᱱ ᱧᱮᱞᱮᱫ ᱠᱚᱣᱟ, ᱚᱸᱰᱮ ᱫᱚ ᱦᱩᱰᱤᱧ ᱫᱷᱟᱨᱟ ᱜᱮᱭᱟ ᱠᱚ᱾ ᱱᱚᱰᱮ ᱫᱚ ᱯᱩᱨᱟᱹ ᱡᱟᱡᱟᱵᱚᱨ ᱡᱟᱹᱛᱤ᱾ ᱡᱟᱡᱟᱵᱚᱨ ᱡᱟᱹᱛᱤ᱾ ᱢᱤᱫ ᱴᱷᱮᱱ ᱫᱚ ᱵᱟᱠᱚ ᱛᱟᱦᱮᱱᱟ᱾ ᱡᱟᱡᱟᱵᱚᱨ ᱠᱚᱭᱟ ᱡᱟᱹᱛᱤ ᱫᱚ ᱠᱳᱨᱟᱯᱩᱴ ᱡᱤᱞᱟ ᱨᱮᱜᱮ ᱱᱩᱠᱩ ᱫᱚ ᱢᱟᱞᱠᱟᱱᱜᱤᱨᱤ ᱠᱚᱛᱮ ᱚᱧᱪᱚᱞ ᱨᱮ ᱱᱩᱠᱩ ᱫᱚ ᱵᱟᱥᱚᱭᱟ᱾ ᱚ, ᱠᱚᱭᱟ ᱡᱟᱹᱛᱤ᱾ ᱩᱱᱤ ᱡᱟᱦᱟᱸ ᱞᱮᱠᱟᱭ ᱥᱤᱠᱟᱨ ᱟᱠᱟᱫᱮᱭᱟ ᱱᱟᱦᱟᱜ, ᱱᱩᱜᱼᱩ ᱱᱩᱭ ᱱᱚᱰᱮ ᱵᱚᱱ ᱧᱮᱞᱮ ᱠᱟᱱᱟ᱾ ᱚᱱᱮ ᱚᱱᱠᱟ ᱥᱤᱠᱟᱨ ᱠᱟᱛᱮ ᱠᱚ ᱡᱚᱢ ᱠᱚᱣᱟ᱾ ᱟᱨ ᱩᱱᱤ ᱫᱚ ᱥᱮᱛᱟ ᱠᱟᱱᱟᱭ᱾ ᱱᱩᱠᱩ ᱥᱤᱢ ᱠᱚ, ᱦᱟᱱᱛᱮ ᱨᱮ ᱜᱤᱫᱽᱨᱟᱹ ᱦᱚᱯᱚᱱ ᱨᱟᱜ ᱡᱚᱝ ᱠᱟᱱᱟᱭ᱾ ᱪᱷᱟᱹᱛᱩᱣᱟᱹ ᱡᱟᱹᱛᱤ, ᱥᱚᱱᱟ ᱠᱚ ᱡᱚᱛᱚ, ᱥᱚᱱᱟ ᱠᱚ ᱫᱚᱠᱟᱱ ᱟᱠᱟᱫᱼᱟ, ᱥᱚᱱᱟ, ᱨᱩᱯᱟᱹ, ᱪᱷᱟᱹᱛᱩᱣᱟᱹ ᱡᱟᱹᱛᱤ᱾ ᱟᱨ ᱱᱚᱰᱮ ᱫᱚ ᱚᱠᱚᱭ ᱛᱟᱺᱜᱤ ᱨᱮᱪᱚᱝ ᱢᱮᱱᱟᱭᱟ ᱦᱚᱯᱚᱱ ᱢᱟᱹᱭ, ᱚᱱᱠᱟ ᱠᱚ ᱵᱮᱱᱟᱣ ᱟᱠᱟᱫᱮᱭᱟ᱾ ᱱᱩᱠᱩ ᱫᱚ ᱱᱟᱦᱟᱜ ᱠᱚᱱᱫᱷᱚ ᱡᱟᱹᱛᱤ ᱠᱟᱱᱟ ᱠᱚ᱾ ᱵᱷᱤᱱᱟᱹ ᱵᱷᱤᱱᱤ, ᱚᱱᱛᱮ ᱨᱮᱵᱚᱱ ᱧᱮᱞ ᱠᱮᱫ ᱠᱚᱣᱟ, ᱚᱸᱰᱮ ᱟᱞᱟᱜᱽ, ᱱᱚᱰᱮ ᱟᱞᱟᱜᱽ᱾ ᱟᱨ ᱱᱩᱠᱤᱱ ᱫᱚ ᱚᱠᱟ ᱥᱮᱫ ᱠᱤᱱ ᱪᱟᱞᱟᱜ ᱠᱟᱱᱟ ᱥᱮᱸᱫᱽᱨᱟ᱾ ᱟᱨ ᱚᱲᱟᱜ ᱫᱚ ᱛᱟᱠᱚ ᱦᱟᱱᱮ ᱦᱟᱱᱛᱮ, ᱦᱟᱱᱮ ᱵᱷᱤᱛᱤᱨ ᱥᱮᱫ, ᱦᱟᱱᱛᱮ ᱟᱹᱰᱤ ᱡᱷᱟᱹᱞ᱾ ᱟᱨ ᱱᱩᱠᱤᱱ ᱫᱚ ᱟᱹᱰᱤ ᱦᱟᱲᱟᱢ ᱠᱤᱱ ᱠᱟᱱᱟ ᱠᱚ, ᱡᱩᱣᱟᱝᱜᱚ, ᱜᱚᱲᱚᱢ ᱦᱟᱲᱟᱢ ᱛᱟᱹᱠᱤᱱ, ᱦᱟᱲᱟᱢ ᱦᱚᱲ᱾ ᱦᱟᱺᱰᱤ ᱠᱤᱱ ᱧᱩᱭᱮᱫᱼᱟ ᱪᱮ ᱪᱮᱫ ᱠᱤᱱ ᱪᱤᱠᱟᱹᱭᱮᱫᱼᱟ? ᱚᱱᱛᱮ ᱨᱮᱠᱤᱱ ᱧᱩᱭᱮᱫᱼᱟ ᱟᱨ ᱱᱚᱛᱮ ᱨᱮᱫᱚ ᱠᱚ ᱮᱱᱮᱡ ᱠᱟᱱᱟ᱾ ᱱᱚᱰᱮ ᱦᱩᱭᱩᱜ ᱠᱟᱱᱟ ᱠᱟᱹᱯᱤ ᱛᱟᱨᱣᱟᱞ ᱟᱨ ᱵᱟᱝ ᱪᱷᱩᱨᱤ ᱰᱷᱟᱞ, ᱱᱚᱣᱟ ᱠᱚ ᱱᱚᱰᱮ ᱫᱚ ᱢᱮᱱᱟᱜᱼᱟ᱾ ᱱᱚᱣᱟ ᱫᱚ ᱰᱷᱟᱞ ᱠᱟᱱᱟ, ᱱᱚᱣᱟ ᱫᱚ ᱰᱷᱟᱞ, ᱪᱷᱳᱨᱟ, ᱪᱷᱳᱨᱟ, ᱠᱷᱚᱱᱰᱟ, ᱠᱷᱚᱱᱰᱟ᱾ ᱵᱟᱱᱫᱩᱠ, ᱥᱮᱫᱟᱭ ᱵᱟᱱᱫᱩᱠ, ᱱᱚᱣᱟ ᱫᱚ ᱪᱷᱩᱨᱤ ᱠᱚ᱾ ᱚᱠᱟ ᱠᱚᱨᱮ ᱚᱠᱟ ᱞᱮᱠᱟᱱᱟᱜ ᱠᱚ ᱵᱮᱱᱟᱣ ᱟᱠᱟᱫᱼᱟ, ᱪᱮ ᱚᱠᱟ ᱞᱮᱠᱟᱱᱟᱜ ᱠᱚ ᱤᱭᱩᱡᱽ ᱟᱠᱟᱫᱼᱟ, ᱱᱚᱰᱮ ᱠᱚ ᱚᱞ ᱟᱠᱟᱫᱼᱟ᱾ ᱵᱚᱱᱫᱷᱩ ᱠᱚ, ᱵᱚᱱᱫᱷᱩ ᱠᱚ, ᱚᱱᱮ ᱚᱱᱠᱟᱱ ᱥᱮᱫᱟᱭ ᱵᱟᱱᱫᱩᱠ᱾ ᱟᱨ ᱱᱟᱛᱮ ᱫᱚᱠᱚ ᱥᱮᱴᱮᱨᱮᱱᱟ ᱨᱟᱡᱟ ᱢᱚᱦᱟᱨᱟᱡᱟ ᱠᱚᱣᱟᱜ ᱦᱚᱨᱚᱜ ᱵᱟᱸᱫᱮ᱾ ᱱᱚᱰᱮ ᱫᱚ ᱦᱩᱭᱩᱜ ᱠᱟᱱᱟ ᱩᱱᱠᱩ ᱦᱳᱭ ᱨᱟᱡᱟ ᱢᱚᱦᱟᱨᱟᱡᱟ ᱠᱚᱣᱟᱜ ᱪᱮᱫ ᱞᱮᱠᱟ ᱚᱲᱟᱜ ᱫᱩᱣᱟᱹᱨ ᱪᱮᱫ ᱞᱮᱠᱟ ᱥᱟᱡᱟᱣ ᱛᱟᱦᱮᱱᱟ, ᱚᱱᱟ ᱨᱮᱱᱟᱜ ᱠᱚ ᱫᱚᱨᱥᱟᱣ ᱠᱟᱜᱼᱟ ᱱᱚᱰᱮ ᱫᱚ᱾ ᱱᱚᱰᱮ ᱢᱮᱱᱟᱜᱼᱟ, ᱪᱮᱫ ᱠᱟᱱᱟ? ᱟᱨ ᱱᱚᱜᱼᱚ ᱱᱚᱣᱟ ᱠᱚ ᱪᱮᱫ ᱯᱤᱛᱚᱞ ᱛᱮᱠᱚ ᱵᱮᱱᱟᱣ ᱠᱟᱜᱼᱟ, ᱯᱤᱛᱚᱞ᱾ ᱪᱮᱫ ᱞᱮᱠᱟ ᱠᱚ ᱵᱮᱱᱟᱣ ᱠᱟᱜᱼᱟ? ᱱᱚᱣᱟ ᱠᱚᱫᱚ ᱡᱚᱛᱚ ᱦᱟᱹᱛᱤ ᱪᱮᱛᱟᱱ ᱨᱮ ᱛᱟᱦᱮᱱᱟ᱾ ᱛᱚ ᱦᱟᱹᱛᱤ ᱪᱮᱛᱟᱱ ᱨᱮᱱᱟᱜ, ᱟᱫᱚ ᱱᱚᱰᱮ ᱠᱚ ᱦᱟᱹᱛᱤ ᱫᱚ ᱵᱟᱠᱚ ᱵᱮᱱᱟᱣ ᱟᱠᱟᱫ ᱠᱚᱣᱟ, ᱪᱮᱫ ᱞᱮᱠᱟ ᱫᱩᱲᱩᱵ ᱠᱚ᱾ ᱟᱨ ᱱᱚᱛᱮ ᱦᱩᱭᱱᱟ ᱦᱟᱹᱛᱤ ᱫᱟᱱᱛᱚ᱾ ᱱᱚᱣᱟ ᱚᱨᱤᱡᱤᱱᱟᱞ ᱦᱟᱹᱛᱤ ᱫᱟᱱᱛᱚ ᱠᱟᱱᱟ᱾ ᱛᱤᱱᱟᱹᱜ ᱢᱟᱨᱟᱝ ᱧᱮᱞᱮᱫᱼᱟ ᱪᱮ ᱵᱚᱱ, ᱩᱱᱟᱹᱜ ᱢᱟᱨᱟᱝ ᱦᱟᱹᱛᱤ ᱰᱟᱴᱟ᱾ ᱱᱚᱰᱮ ᱫᱚ ᱦᱟᱹᱛᱤ ᱰᱟᱴᱟ ᱛᱮ ᱡᱟᱦᱟᱸ ᱛᱤᱱᱟᱹᱜ ᱦᱚᱨᱚᱜ ᱵᱟᱸᱫᱮ ᱢᱟ ᱵᱟᱝᱟ, ᱡᱩᱞᱩᱯ ᱦᱩᱭᱮᱱ, ᱱᱟᱹᱠᱤᱡ, ᱪᱟᱹᱠᱩ, ᱱᱚᱣᱟ ᱠᱚᱠᱚ ᱵᱮᱱᱟᱣ ᱠᱟᱜᱼᱟ᱾ ᱟᱨ ᱚᱱᱟ ᱯᱟᱱᱠᱷᱟ ᱠᱚ ᱡᱚᱛᱚ ᱦᱟᱹᱛᱤ ᱰᱟᱴᱟ ᱛᱮ, ᱱᱚᱣᱟ ᱠᱚᱨᱮᱱᱟᱜ ᱫᱚ ᱦᱟᱹᱛᱤ ᱰᱟᱴᱟ, ᱦᱟᱹᱛᱤ ᱰᱟᱴᱟ, ᱡᱚᱛᱚ ᱦᱟᱹᱛᱤ ᱰᱟᱴᱟ ᱛᱮᱠᱚ ᱵᱮᱱᱟᱣ ᱠᱟᱜᱼᱟ᱾ ᱚᱱᱟ ᱛᱮᱜᱮ ᱠᱚ ᱵᱮᱱᱟᱣ ᱠᱟᱜᱼᱟ, ᱦᱟᱹᱛᱤ ᱰᱟᱴᱟ ᱛᱮᱜᱮ᱾ ᱱᱩᱭ ᱫᱚ ᱨᱟᱹᱱᱩᱭ ᱵᱮᱱᱟᱣᱮᱫᱼᱟ᱾ ᱨᱟᱹᱱᱩ ᱵᱩᱰᱷᱤ ᱠᱟᱱᱟᱭ᱾ ᱢᱟᱨᱟᱜ ᱟᱭᱳ ᱫᱚ, ᱟᱨ ᱱᱟᱹᱭ ᱢᱟᱨᱟᱜ ᱟᱭᱳ ᱫᱚ ᱦᱟᱺᱰᱤ ᱪᱚᱸᱫᱟᱭᱮᱫᱼᱟᱭ᱾ ᱦᱟᱺᱰᱤ ᱪᱚᱸᱫᱟᱭᱮᱫᱼᱟᱭ, ᱦᱟᱺᱰᱤ᱾ ᱟᱨ ᱪᱩᱞᱦᱟᱹ ᱛᱟᱠᱚ ᱟᱹᱰᱤ ᱦᱤᱨᱳᱜ ᱠᱟᱱᱟ᱾ ᱱᱚᱣᱟ ᱠᱚ ᱧᱮᱞ ᱠᱟᱛᱮ ᱟᱵᱚ ᱱᱚᱝᱠᱟ ᱪᱩᱞᱦᱟᱹ ᱵᱚᱱ ᱵᱮᱱᱟᱣ ᱫᱟᱲᱮᱭᱟᱜᱼᱟ᱾ ᱱᱚᱰᱮ ᱫᱚ ᱫᱷᱤᱨᱤ ᱛᱮ ᱡᱟᱦᱟᱸ ᱛᱤᱱᱟᱹᱜ ᱠᱚ ᱵᱮᱱᱟᱣ ᱠᱚ ᱜᱟᱱ ᱟᱠᱟᱫ ᱟᱨ ᱠᱚ ᱵᱮᱱᱟᱣ ᱟᱠᱟᱫ, ᱱᱚᱣᱟ ᱠᱚᱫᱚ ᱡᱚᱛᱚ ᱫᱷᱤᱨᱤ ᱛᱮᱠᱚ ᱵᱮᱱᱟᱣ ᱟᱠᱟᱫᱼᱟ᱾ ᱱᱚᱰᱮ ᱫᱚ ᱱᱟᱜ ᱚᱱᱟ ᱠᱚ ᱫᱚᱨᱥᱟᱣ ᱟᱠᱟᱫᱼᱟ, ᱫᱷᱤᱨᱤ ᱛᱮ ᱪᱮᱫ ᱪᱮᱫ ᱵᱚᱱ ᱵᱮᱱᱟᱣ ᱫᱟᱲᱮᱭᱟᱜᱼᱟ, ᱪᱮᱫ ᱪᱮᱫ ᱵᱚᱱ ᱪᱤᱠᱟᱹ ᱫᱟᱲᱮᱭᱟᱜᱼᱟ, ᱚᱱᱟ ᱵᱤᱥᱚᱭ ᱛᱮ ᱱᱚᱰᱮ ᱫᱚ ᱱᱟᱦᱟᱜ ᱵᱚᱱ ᱧᱮᱞᱮᱫᱼᱟ᱾ ᱠᱟᱴᱠᱚᱢ, ᱢᱟᱹᱭ ᱢᱮᱱᱟ ᱱᱟᱹᱭ ᱠᱟᱴᱠᱚᱢ᱾ ᱱᱩᱠᱤᱱ ᱫᱚ ᱪᱮᱫ ᱠᱤᱱ ᱵᱮᱱᱟᱣᱮᱫᱼᱟ? ᱱᱩᱠᱩ ᱚᱱᱠᱟᱛᱮ ᱰᱟᱹᱝᱨᱤ ᱟᱹᱪᱩᱨᱚᱜ ᱠᱟᱱᱟᱭ, ᱫᱩᱲᱩᱵ ᱟᱠᱟᱱᱟᱭ, ᱟᱨ ᱚᱸᱰᱮ ᱥᱩᱱᱩᱢ ᱠᱚᱠᱚ ᱞᱮᱱᱟ ᱱᱚᱣᱟ ᱫᱚ᱾ ᱟᱨ ᱱᱚᱛᱮ ᱦᱩᱭᱱᱟ ᱨᱟᱡᱟ ᱢᱚᱦᱟᱨᱟᱡᱟ ᱠᱚᱣᱟᱜ ᱫᱩᱲᱩᱵᱟᱜ, ᱪᱮᱫ ᱞᱮᱠᱟᱱᱟᱜ ᱫᱩᱲᱩᱵᱟᱜ ᱠᱚ ᱛᱟᱠᱚ, ᱚᱱᱟ ᱠᱚ᱾ ᱟᱨ ᱚᱱᱟ ᱛᱮᱢᱟ ᱵᱟᱹᱦᱩ ᱠᱚ ᱠᱩᱢᱵᱽᱲᱩ ᱠᱚ ᱛᱟᱦᱮᱸᱫ᱾ ᱵᱟᱯᱞᱟᱜ ᱟᱠᱚ, ᱠᱩᱢᱵᱽᱲᱩ ᱫᱚ ᱵᱟᱠᱚ ᱠᱩᱢᱵᱽᱲᱩ ᱠᱚᱣᱟ, ᱵᱟᱯᱞᱟᱜ ᱟᱠᱚ ᱚᱱᱟᱛᱮ᱾ ᱟᱨ ᱟᱵᱚ ᱫᱚ ᱥᱟᱜᱟᱲ ᱜᱟᱹᱰᱤ ᱛᱮ᱾ ᱚᱱᱟ ᱯᱚᱞᱚᱝᱠᱚ, ᱵᱟᱝ, ᱯᱟᱞᱤᱝᱠᱤ᱾ ᱩᱲᱤᱭᱟᱹ ᱛᱮᱫᱚ ᱯᱟᱞᱤᱝᱠᱤ, ᱥᱟᱱᱛᱟᱲ ᱛᱮᱫᱚ ᱚᱱᱟ ᱜᱮ ᱪᱮᱫ ᱠᱷᱚᱲ ᱠᱷᱩᱲᱤ ᱠᱚ ᱢᱮᱛᱟᱜᱼᱟ? ᱦᱮᱸ? ᱚᱱᱟ ᱜᱮ ᱪᱮᱫ ᱠᱷᱚᱲ ᱠᱷᱩᱲᱤ ᱠᱚ ᱢᱮᱛᱟᱜᱼᱟ? ᱜᱚᱜ ᱢᱟ ᱠᱚ ᱜᱚᱜ ᱠᱟᱛᱮ᱾ ᱢᱟᱫ ᱛᱮᱠᱚ ᱵᱮᱱᱟᱣ ᱟᱠᱟᱫ ᱡᱟᱦᱟᱸ ᱛᱤᱱᱟᱹᱜ ᱜᱮ ᱴᱩᱯᱤ ᱦᱩᱭᱮᱱ, ᱠᱷᱟᱧᱪᱟᱨ ᱦᱩᱭᱮᱱ, ᱫᱚᱦᱚᱣᱟᱜ ᱦᱩᱭᱮᱱ, ᱴᱨᱮ ᱦᱩᱭᱮᱱ, ᱡᱚᱛᱚ ᱱᱚᱣᱟ ᱠᱚ᱾ ᱱᱚᱣᱟ ᱠᱚᱫᱚ ᱡᱚᱛᱚ ᱫᱷᱤᱨᱤ ᱛᱮᱠᱚ ᱵᱮᱱᱟᱣ ᱟᱠᱟᱫᱼᱟ᱾ ᱪᱮᱫ ᱞᱮᱠᱟ ᱰᱤᱡᱟᱭᱤᱱ ᱠᱚ ᱵᱮᱱᱟᱣ ᱟᱠᱟᱫᱼᱟ᱾ ᱡᱚᱜᱚᱱᱱᱟᱛᱷ, ᱦᱟᱹᱛᱤ, ᱜᱷᱚᱰᱟ᱾ ᱱᱩᱠᱩ ᱫᱚ, ᱱᱩᱠᱩ ᱫᱷᱤᱨᱤ ᱛᱮᱜᱮ᱾ ᱵᱟᱝ ᱠᱟᱱᱟ ᱠᱚ ᱫᱷᱤᱨᱤ ᱛᱮᱫᱚ ᱱᱩᱠᱩ ᱫᱚ᱾ ᱱᱩᱠᱩ ᱠᱚᱫᱚ ᱡᱚᱛᱚ ᱫᱷᱤᱨᱤ, ᱯᱩᱸᱰ ᱫᱷᱤᱨᱤ᱾ ᱠᱷᱟᱨᱟᱯ ᱠᱟᱹᱢᱤ ᱵᱟᱹᱧ ᱧᱮᱞᱟ, ᱠᱷᱟᱨᱟᱯ ᱠᱟᱛᱷᱟ ᱵᱟᱹᱧ ᱨᱚᱲᱟ, ᱠᱷᱟᱨᱟᱯ ᱠᱟᱛᱷᱟ ᱵᱟᱹᱧ ᱟᱸᱡᱚᱢᱟ᱾ ᱡᱚᱛᱚ ᱱᱚᱰᱮ ᱯᱮᱭᱟ ᱢᱩᱨᱛᱤ ᱢᱮᱱᱟᱜ ᱠᱚᱣᱟ᱾ ᱟᱨ ᱱᱩᱠᱩ ᱫᱚᱠᱚ ᱦᱩᱭᱱᱟ ᱠᱚᱝᱯᱷᱩ ᱯᱟᱱᱰᱮ ᱨᱮᱱ ᱜᱤᱫᱽᱨᱟᱹ᱾ ᱱᱚᱰᱮ ᱦᱩᱲᱩ ᱛᱮᱭᱟᱜ ᱦᱩᱭᱩᱜ᱾ ᱥᱚᱭ ᱥᱚᱭ ᱫᱷᱟᱨᱟ᱾ ᱦᱩᱲᱩ ᱛᱮᱠᱚ ᱵᱮᱱᱟᱣ ᱟᱠᱟᱫ ᱠᱚᱣᱟ ᱱᱩᱠᱩ ᱫᱚ᱾ ᱦᱩᱲᱩ ᱛᱮᱠᱚ ᱵᱮᱱᱟᱣ ᱟᱠᱟᱫ ᱠᱚᱣᱟ᱾ ᱟᱹᱰᱤ ᱢᱚᱡᱟ ᱢᱚᱡᱟ ᱠᱚ ᱢᱮᱱᱟᱜ ᱠᱚᱣᱟ᱾ ᱪᱚᱞᱚ, ᱪᱚᱞᱚ, ᱪᱚᱞᱚ᱾ ᱱᱤᱝᱠᱟᱹ ᱫᱷᱟᱨᱟ ᱜᱮ ᱱᱟᱜ᱾ ᱠᱟᱞᱤ ᱢᱟ ᱦᱟᱸᱜ ᱦᱚᱨᱮᱠ ᱯᱨᱚᱠᱟᱨ ᱨᱩᱯ ᱛᱟᱭ ᱱᱚᱰᱮ ᱢᱮᱱᱟᱜᱼᱟ᱾ ᱟᱨ ᱡᱚᱭ ᱢᱟ ᱠᱟᱞᱤ᱾ ᱟᱨ ᱱᱟᱛᱮ ᱨᱮ ᱨᱟᱵᱚᱱ ᱢᱚᱦᱟᱨᱟᱡᱟᱜ ᱢᱮᱱᱟᱜᱼᱟ᱾ ᱨᱟᱵᱚᱬ, ᱦᱮᱸᱫᱮ ᱨᱟᱵᱚᱬ ᱱᱩᱭ ᱫᱚ᱾ ᱱᱚᱣᱟ ᱠᱚᱫᱚ ᱡᱚᱛᱚ ᱥᱩᱛᱟᱹᱢ ᱠᱟᱱᱟ᱾ ᱟᱨ ᱱᱚᱰᱮ ᱫᱚ ᱢᱮᱱᱟᱜᱼᱟ ᱪᱮᱫ ᱞᱮᱠᱟ ᱥᱟᱹᱲᱤ ᱠᱚ ᱵᱮᱱᱟᱣᱮᱫᱼᱟ, ᱚᱱᱟ ᱠᱚ ᱫᱮᱠᱷᱟᱣ ᱟᱠᱟᱫᱼᱟ᱾ ᱟᱪᱪᱷᱟ, ᱢᱟᱥᱮ᱾ ᱱᱚᱜᱼᱚ ᱱᱚᱝᱠᱟ ᱠᱚ ᱵᱮᱱᱟᱣᱟ ᱥᱟᱹᱲᱤ ᱫᱚ᱾ ᱟᱨ ᱱᱚᱰᱮ ᱫᱚ ᱞᱩᱢᱟᱹᱝ ᱠᱟᱱᱟ ᱠᱚ᱾ ᱞᱩᱢᱟᱹᱝ ᱥᱟᱹᱲᱤ᱾ ᱞᱩᱢᱟᱹᱝ ᱥᱟᱹᱲᱤ᱾ ପାଟ କସା, କଟା ଯାଇଥିବା ଝୁରି। ᱟᱨ ᱱᱚᱛᱮ ᱨᱮᱢᱟ ᱵᱚᱱ ᱵᱟᱰᱟᱭ ᱟᱠᱟᱫ ᱜᱮᱭᱟ ᱡᱚᱜᱚᱱᱱᱟᱛᱷ, ᱵᱚᱞᱚᱵᱷᱚᱫᱨᱚ, ᱥᱩᱵᱷᱚᱫᱨᱟ᱾ ᱡᱚᱜᱚᱱᱱᱟᱛᱷ ᱠᱚ ᱵᱮᱱᱟᱣ ᱟᱠᱟᱫ ᱠᱚᱣᱟ ᱥᱟᱹᱲᱤ ᱨᱮ᱾ ᱱᱟᱰᱮ ᱫᱚᱠᱤᱱ ᱵᱟᱯᱞᱟᱜ ᱠᱟᱱᱟ, ᱚᱠᱚᱭ ᱛᱟᱹᱠᱤᱱ? ᱵᱟᱯᱞᱟᱭᱮᱫ ᱠᱤᱱᱟ ᱠᱚ ᱱᱩᱠᱤᱱ ᱫᱚ᱾ ᱥᱟᱭᱱᱟ ᱵᱟᱞᱟ᱾ ᱥᱟᱭᱱᱟ ᱚᱨᱚᱝ ᱚᱨᱚᱝ ᱛᱮ ᱞᱟᱸᱜᱟᱭᱮᱱ ᱛᱮ ᱡᱤᱨᱟᱹᱣ ᱠᱟᱱᱟ ᱯᱮ, ᱩᱫᱽᱜᱟᱹᱨ ᱠᱟᱱᱟᱭ᱾ ᱟᱨ ᱛᱩᱢᱫᱟᱜ ᱨᱩ ᱨᱩ ᱛᱮ ᱞᱟᱴᱷᱟᱭᱮᱱᱟᱭ᱾ ᱨᱟᱭᱜᱚᱰᱟ ᱠᱚᱲᱟᱦᱟᱺᱰᱤ ᱥᱟᱹᱲᱤ ᱠᱚ ᱱᱚᱰᱮ ᱠᱚ ᱤᱭᱟᱹ ᱠᱟᱜᱼᱟ᱾ ᱱᱚᱣᱟ ᱥᱟᱥᱟᱝ ᱥᱟᱹᱲᱤ, ᱥᱟᱥᱟᱝ ᱥᱟᱹᱲᱤ ᱦᱚᱸ ᱵᱟᱝ ᱠᱟᱱᱟ, ᱦᱟᱱᱛᱮ ᱞᱤᱞ ᱜᱮᱭᱟ᱾ ᱟᱨ ᱱᱚᱜᱼᱚ ᱱᱚᱰᱮ ᱦᱚᱸ ᱥᱟᱹᱲᱤ ᱨᱮᱱᱟᱜ ᱰᱤᱡᱟᱭᱤᱱ᱾ ᱟᱨ ᱱᱚᱰᱮ ᱛᱟᱵᱚᱱ ᱵᱟᱹᱦᱩᱭ ᱢᱮᱥᱟ ᱟᱠᱟᱱᱟ᱾ ᱢᱟᱥᱮ ᱚᱰᱚᱠᱚᱜ ᱢᱮ᱾ ᱦᱮᱸ, ᱟᱹᱰᱤ ᱡᱷᱟᱠᱟᱥ᱾ ᱦᱮᱸ, ᱱᱤᱛᱚᱜ ᱚᱱᱟ ᱫᱚ ᱠᱮᱵᱚᱞ ᱢᱤᱭᱩᱡᱤᱭᱟᱢ ᱜᱮ ᱛᱟᱦᱮᱸ ᱞᱮᱱᱟ, ᱱᱚᱣᱟ ᱫᱚ ᱥᱴᱮᱴ ᱢᱤᱭᱩᱡᱤᱭᱟᱢ ᱠᱟᱱᱟ ᱛᱟᱦᱮᱸᱫ᱾ ᱟᱫᱚ ᱱᱤᱭᱟᱹ ᱯᱚᱨᱮ ᱱᱟᱦᱟᱜ ᱥᱟᱱᱛᱟᱲ ᱢᱤᱭᱩᱡᱤᱭᱟᱢ ᱵᱚᱱ ᱧᱮᱞᱟ᱾ ᱜᱟᱱᱫᱷᱤ ᱵᱟᱵᱟ, ᱪᱮᱫ ᱮᱢ ᱵᱮᱱᱟᱣᱮᱫ ᱱᱚᱰᱮ? ᱥᱟᱹᱲᱤ᱾ ᱱᱚᱜᱼᱚ ᱱᱚᱝᱠᱟ᱾ ᱨᱚᱜᱷᱩᱱᱟᱛᱷ ᱯᱚᱱᱰᱤᱛ ᱦᱚᱸ ᱞᱩᱜᱽᱲᱤ ᱵᱮᱱᱟᱣᱟᱭ ᱛᱚ᱾ ᱦᱮᱸ? ᱨᱚᱜᱷᱩᱱᱟᱛᱷ ᱯᱚᱱᱰᱤᱛ ᱦᱚᱸ ᱞᱩᱜᱽᱲᱤ ᱵᱮᱱᱟᱣᱟᱭ᱾ ᱟᱨ ᱜᱟᱱᱫᱷᱤ ᱦᱟᱲᱟᱢ ᱦᱚᱸ ᱵᱮᱱᱟᱣᱟ᱾ ᱱᱩᱠᱩ ᱡᱚᱛᱚ ᱢᱚᱦᱟᱛᱢᱟ ᱜᱟᱱᱫᱷᱤ ᱦᱚᱸ᱾ ᱵᱚᱝᱥᱚ ᱠᱟᱱᱟ ᱠᱚ᱾ ᱦᱮᱸ, ᱱᱩᱠᱩ ᱡᱟᱦᱟᱸᱭ ᱱᱚᱛᱮ ᱤᱭᱟᱹ ᱵᱟᱞᱟ ᱫᱚ ᱮᱠᱮᱱ ᱤᱭᱟᱹ ᱠᱟᱱᱟ ᱠᱚ᱾ ᱟᱨᱴᱤᱥᱴ ᱠᱟᱱᱟ ᱠᱚ᱾ ᱢᱚᱦᱟᱛᱢᱟ ᱜᱟᱱᱫᱷᱤ ᱥᱩᱛᱟᱹᱢ ᱮ ᱩᱧᱮᱜᱼᱟ, ᱞᱩᱜᱽᱲᱤ ᱫᱚ ᱵᱟᱭ ᱵᱮᱱᱟᱣᱟ, ᱥᱩᱛᱟᱹᱢ ᱮ ᱩᱧᱮᱜᱼᱟ᱾ ᱱᱚᱣᱟ ᱛᱟᱭ ᱚᱨᱚᱴᱚ, ᱥᱟᱱᱛᱟᱲ ᱛᱮᱫᱚ ᱪᱮᱫ ᱪᱚᱝ? ᱢᱚᱦᱟᱛᱢᱟ ᱜᱟᱱᱫᱷᱤ ᱵᱤᱥᱚᱭ ᱛᱮᱜᱮ ᱢᱮᱱᱟᱜᱼᱟ, ᱟᱨ ᱚᱱᱠᱟ ᱛᱮᱫᱚ ᱪᱮᱫ ᱦᱚᱸ ᱵᱟᱹᱱᱩᱜᱼᱟ᱾ ᱳᱰᱤᱥᱟ ᱥᱴᱮᱴ ᱢᱤᱭᱩᱡᱤᱭᱟᱢ, ᱱᱚᱣᱟ ᱥᱴᱮᱴ ᱢᱤᱭᱩᱡᱤᱭᱟᱢ ᱱᱟᱦᱟᱜ ᱵᱚᱱ ᱧᱮᱞ ᱦᱩᱭ ᱠᱮᱜᱼᱟ᱾ ᱡᱟᱦᱟᱸ ᱛᱤᱱᱟᱹᱜ ᱟᱵᱚ ᱨᱟᱡᱽᱡᱚ ᱨᱮᱱᱟᱝ ᱛᱟᱦᱮᱸ ᱞᱮᱱᱟ, ᱦᱚᱨᱚᱜ ᱵᱟᱸᱫᱮ ᱠᱷᱚᱱ ᱮᱦᱚᱵ ᱠᱟᱛᱮ ᱮᱱᱮᱡ ᱥᱮᱨᱮᱧ ᱠᱚ ᱟᱨ ᱵᱟᱝ ᱡᱟᱦᱟᱱᱟᱜ ᱠᱚᱜᱮ, ᱡᱟᱦᱟᱸ ᱛᱤᱱᱟᱹᱜ ᱜᱮ ᱢᱮᱱᱟᱜ ᱟᱠᱟᱫ ᱳᱰᱤᱥᱟ ᱨᱟᱡᱽᱡᱚ ᱨᱮ, ᱚᱸᱰᱮᱱᱟᱜ ᱠᱚ ᱫᱮᱠᱷᱟᱣ ᱟᱠᱟᱫᱼᱟ ᱱᱚᱣᱟ ᱳᱰᱤᱥᱟ ᱥᱴᱮᱴ ᱨᱮᱫᱚ᱾ ᱟᱨ ᱛᱚᱵᱮ ᱱᱚᱣᱟ ᱵᱞᱚᱜ ᱫᱚ ᱱᱟᱦᱟᱜ ᱱᱚᱰᱮ ᱜᱮᱵᱚᱱ ᱢᱩᱪᱟᱹᱫ ᱠᱟᱜ ᱠᱟᱱᱟ᱾ ᱟᱨᱦᱚᱸ ᱚᱱᱠᱟᱜᱮ ᱱᱟᱣᱟ ᱵᱞᱚᱜ ᱨᱮᱵᱚᱱ ᱧᱟᱯᱟᱢ ᱠᱟᱱᱟ᱾ ᱟᱨ ᱢᱟ ᱛᱚᱵᱮ ᱥᱟᱱᱟᱢ ᱠᱚᱜᱮ ᱟᱞᱮ ᱯᱟᱦᱴᱟ ᱥᱮᱫ ᱠᱷᱚᱱ ᱡᱚᱦᱟᱨ᱾